ᱱᱩᱭ ᱦᱟᱲᱟᱢ᱾ ᱥᱟᱱᱟᱢ ᱠᱚ ᱡᱚᱦᱟᱨ᱾ ᱛᱮᱦᱮᱧ ᱫᱚ ᱦᱩᱭᱩᱜ ᱠᱟᱱᱟ ᱪᱟᱹᱛ ᱵᱚᱸᱜᱟ 13 ᱟᱢᱤᱱ ᱥᱤᱸᱜᱮ ᱢᱟᱦᱟ ᱟᱨ ᱵᱟᱝ 21 ᱮᱯᱨᱤᱞ ᱨᱚᱵᱤᱵᱟᱨ᱾ ᱥᱟᱱᱟᱢ ᱠᱚ ᱥᱟᱹᱜᱩᱱ ᱥᱮᱛᱟᱜ ᱥᱟᱶᱛᱮ ᱟᱥᱟᱞᱤᱧ ᱥᱟᱱᱟᱢ ᱠᱷᱮᱨᱣᱟᱲ ᱟᱹᱫᱤᱵᱟᱹᱥᱤ ᱱᱟᱭ ᱱᱟᱯᱟᱭ ᱨᱮ ᱢᱮᱱᱟᱜ ᱵᱚᱱᱟ᱾ ᱟᱨ ᱢᱤᱫᱴᱟᱝ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱤᱛᱚᱜ ᱫᱚ ᱪᱟᱞᱟᱣ ᱦᱩᱭᱩᱜ ᱠᱟᱱᱟ ᱥᱩᱱ ᱯᱩᱠᱷᱨᱤ ᱵᱟᱸᱫᱷ, ᱚᱸᱰᱮ ᱦᱟᱹᱠᱩ ᱜᱚᱡ ᱛᱮᱦᱮᱧ ᱠᱚ ᱜᱚᱡᱮᱫ ᱠᱚᱣᱟ, ᱚᱸᱰᱮ ᱪᱟᱞᱟᱣ ᱦᱩᱭᱩᱜ ᱠᱟᱱᱟ᱾ ᱛᱮᱦᱮᱧ ᱵᱟᱨ ᱡᱟᱭᱜᱟ ᱦᱩᱭᱩᱜ ᱠᱟᱱᱟ, ᱢᱤᱫᱴᱟᱝ ᱦᱩᱭᱩᱜ ᱠᱟᱱᱟ ᱱᱟᱣᱟ ᱵᱟᱸᱫᱷ ᱟᱨ ᱢᱤᱫᱴᱟᱝ ᱥᱩᱱ ᱯᱩᱠᱷᱨᱤ ᱵᱟᱸᱫᱷ᱾ ᱯᱩᱭᱞᱩ ᱫᱚ ᱱᱟᱦᱟᱜ ᱥᱩᱱ ᱯᱩᱠᱷᱨᱤ ᱵᱟᱸᱫᱷ ᱵᱚ ᱪᱟᱞᱟᱜᱼᱟ, ᱟᱨ ᱴᱚᱯᱟᱨ ᱠᱚ ᱜᱟᱹᱨᱤ ᱠᱚ ᱤᱫᱤ ᱠᱟᱛᱮ ᱪᱟᱞᱟᱣ ᱦᱩᱭᱩᱜ ᱠᱟᱱᱟ᱾ ᱴᱷᱤᱠ ᱜᱮᱭᱟ, ᱛᱟᱦᱚᱞᱮ ᱞᱚᱜᱚᱱ ᱧᱚᱜ ᱵᱚ ᱪᱟᱞᱟᱜᱼᱟ ᱚᱸᱰᱮ᱾ ᱥᱩᱱ ᱯᱩᱠᱷᱨᱤ ᱡᱟᱭᱜᱟ ᱞᱮ ᱥᱮᱴᱮᱨᱮᱱᱟ᱾ ᱱᱚᱜᱼᱚ ᱱᱚᱛᱮ ᱱᱟᱦᱟᱜ ᱵᱟᱸᱫᱷ ᱫᱚ, ᱚᱲᱟᱜ ᱯᱟᱹᱪᱷᱞᱟᱹ ᱯᱟᱦᱴᱟ, ᱴᱷᱤᱠ ᱜᱮᱭᱟ, ᱚᱱᱛᱮ ᱜᱮᱵᱚ ᱪᱟᱞᱟᱣ ᱞᱮᱱ ᱜᱮ᱾ ᱟᱨ ᱵᱟᱠᱷᱟᱱ ᱱᱚᱜᱼᱚ ᱱᱚᱛᱮ ᱨᱮ᱾ ᱦᱟᱱᱟ ᱵᱟᱹᱫᱽ, ᱵᱟᱠᱷᱟᱱ ᱱᱚᱜᱼᱚ ᱱᱚᱣᱟ ᱫᱷᱟᱨᱮ᱾ ᱦᱟᱱᱟ ᱵᱟᱹᱫᱽ ᱥᱮᱫ ᱵᱟᱠᱷᱟᱱ ᱠᱚ ᱛᱮᱭᱟᱨᱟ᱾ ᱫᱟᱜ ᱫᱚᱠᱚ ᱟᱸᱡᱮᱫᱮᱜᱼᱟ ᱥᱮ ᱟᱨᱦᱚᱸ? ᱩᱱᱠᱩ ᱵᱚᱱ ᱧᱮᱞ ᱫᱟᱲᱮᱭᱟᱠᱚ ᱠᱟᱱᱟ, ᱡᱟᱞᱟᱢ ᱠᱚᱫᱚ ᱦᱚᱞᱟ ᱠᱚᱨᱮ ᱠᱚ ᱵᱤᱞ ᱟᱠᱟᱫᱼᱟ᱾ ᱟᱨ ᱟᱬᱜᱚᱱ ᱫᱚ ᱱᱟᱜ ᱟᱹᱣᱨᱤ ᱞᱮ ᱟᱬᱜᱚᱱᱟ᱾ ᱟᱹᱰᱤ ᱯᱚᱦᱚ ᱜᱮ ᱥᱩᱱ ᱯᱩᱠᱷᱨᱤ ᱠᱚ ᱯᱮᱨᱮᱡ ᱟᱠᱟᱫᱼᱟ᱾ ᱱᱚᱣᱟ ᱵᱟᱸᱫᱷ ᱜᱚᱴᱟ ᱫᱷᱟᱨᱮ ᱫᱷᱟᱨᱮ ᱛᱮ ᱦᱚᱲ ᱢᱮᱱᱟᱜ ᱠᱚᱣᱟ᱾ ᱧᱮᱞ ᱫᱟᱲᱮᱭᱟᱜ ᱠᱟᱱᱟ ᱱᱩᱢᱩᱪᱩ, ᱱᱚᱣᱟ ᱨᱮᱫᱚ ᱯᱩᱨᱟᱹᱢ ᱡᱚᱵᱮ ᱛᱮ ᱱᱚᱜᱼᱚ ᱱᱚᱝᱠᱟᱢ ᱦᱟᱛᱟᱣᱟ ᱠᱚ᱾ ᱱᱚᱣᱟ ᱯᱩᱨᱟᱹ ᱯᱮᱨᱮᱡ ᱟᱠᱟᱱᱟ ᱵᱤᱞ ᱛᱮ ᱵᱚᱱ ᱧᱮᱞ ᱫᱟᱲᱮᱭᱟᱜ ᱠᱟᱱᱟ᱾ ᱚᱱᱟ ᱡᱩᱫᱤ ᱥᱟᱵᱥᱠᱨᱟᱭᱤᱵ ᱠᱟᱜ ᱠᱷᱟᱱ ᱫᱚ ᱟᱢ ᱡᱮᱛᱠᱤ ᱵᱷᱤᱰᱤᱭᱳᱢ ᱟᱲᱟᱜᱟ ᱥᱚᱸᱜᱮ ᱥᱮᱴᱮᱨ᱾ ᱦᱳᱭ, ᱦᱳᱭ᱾ ᱟᱨ ᱱᱚᱜᱼᱚᱭ ᱯᱩᱨᱟᱹ ᱵᱚ ᱨᱮᱰᱤᱭᱮᱱᱟ᱾ ᱱᱚᱣᱟ ᱫᱚ ᱱᱟᱦᱟᱜ ᱜᱟᱹᱨᱤ ᱟᱨ ᱦᱟᱹᱠᱩ ᱥᱟᱢᱵᱟ ᱵᱟᱠᱷᱨᱟ ᱫᱚ ᱱᱟᱦᱟᱜ ᱱᱚᱣᱟ ᱵᱮᱜᱽ ᱟᱠᱟ ᱦᱩᱭ ᱠᱟᱱᱟ᱾ ᱟᱨ ᱟᱹᱰᱤ ᱜᱚᱰᱟ ᱱᱟᱦᱟᱜ ᱵᱚ ᱥᱟᱵ ᱠᱚᱣᱟ᱾ ᱦᱚᱲ ᱫᱚ ᱯᱩᱨᱟᱹ ᱫᱷᱟᱨᱮ ᱛᱮ ᱠᱚ ᱨᱮᱰᱤ ᱪᱟᱵᱟ ᱟᱠᱟᱱᱟ, ᱠᱷᱟᱹᱞᱤ ᱟᱫᱚ ᱱᱤᱛ ᱫᱚ ᱟᱬᱜᱚ ᱜᱮ ᱵᱟᱹᱠᱤ᱾ 9:30 ᱯᱟᱠᱷᱟ ᱯᱟᱠᱷᱤ ᱦᱩᱭᱮᱱᱟ, ᱟᱹᱰᱤ ᱞᱮᱴᱚᱜ ᱠᱟᱱᱟ᱾ ᱟᱨ ᱱᱤᱛᱚᱜ ᱫᱚ ᱟᱬᱜᱚ ᱞᱮᱱᱠᱷᱟᱱ ᱫᱚ ᱟᱹᱰᱤ ᱱᱟᱯᱟᱭ ᱠᱚᱜᱼᱟ᱾ 8ᱴᱟ ᱠᱚᱛᱮ ᱫᱚ ᱟᱬᱜᱚ ᱦᱩᱭ ᱞᱟᱹᱠᱛᱤ ᱫᱚᱨᱠᱟᱨᱚᱜ ᱠᱟᱱᱟ, ᱥᱤᱛᱩᱝ ᱠᱟᱱᱟ ᱥᱮ ᱟᱹᱰᱤ ᱵᱚᱦᱚᱜ᱾ ᱟᱨ ᱡᱟᱦᱟᱸ ᱠᱚ ᱞᱮᱴ ᱠᱟᱜᱼᱟ, ᱟᱫᱚ ᱚᱱᱟ ᱪᱮᱫ ᱵᱚ ᱢᱮᱱᱟ᱾ ᱴᱷᱤᱠ ᱜᱮᱭᱟ, ᱯᱩᱨᱟᱹ ᱨᱮᱰᱤ ᱨᱮ ᱢᱮᱱᱟᱜ ᱵᱚᱱᱟ᱾ ᱟᱨ ᱱᱤᱛᱚᱜ ᱵᱚᱱ ᱧᱮᱞ ᱫᱟᱲᱮᱭᱟᱜ ᱠᱟᱱᱟ, ᱱᱤᱛᱚᱜ ᱵᱟᱹᱭ ᱵᱟᱹᱭ ᱛᱮ ᱱᱟᱦᱟᱜ ᱞᱮ ᱚᱱᱟ ᱵᱟᱸᱫᱷ ᱥᱩᱨ ᱞᱮ ᱥᱮᱱᱚᱜ ᱠᱟᱱᱟ᱾ ᱟᱨ ᱱᱤᱛᱚᱜ ᱫᱚ ᱱᱟᱦᱟᱜ ᱟᱨ ᱠᱤᱪᱷᱩ ᱜᱷᱟᱹᱲᱤᱡ ᱠᱷᱟᱱ ᱜᱮ ᱟᱬᱜᱚ ᱦᱩᱭᱩᱜᱼᱟ᱾ ᱜᱟᱹᱨᱤ ᱠᱚ, ᱢᱩᱪᱩ ᱠᱚ, ᱴᱚᱯᱟᱨ ᱠᱚᱠᱚ ᱟᱹᱜᱩ ᱟᱠᱟᱫᱼᱟ᱾ ᱦᱚᱲ ᱠᱚ ᱨᱮᱰᱤ ᱤᱫᱤᱜ ᱠᱟᱱᱟ᱾ ᱨᱮᱰᱤ ᱤᱫᱤᱜ ᱠᱟᱱᱟ ᱠᱚ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱟᱹᱰᱤ ᱡᱳᱨᱥᱳᱨ ᱥᱟᱵ ᱪᱟᱹᱞᱩ ᱟᱠᱟᱱᱟ᱾ ᱟᱨ ᱜᱷᱚᱱᱴᱮ ᱯᱟᱠᱷᱟ ᱯᱟᱠᱷᱤ ᱦᱩᱭᱱᱟ᱾ ᱟᱨ ᱦᱟᱹᱠᱩ ᱠᱚᱫᱚ ᱡᱟᱦᱟᱸ ᱯᱩᱭᱞᱩ ᱯᱩᱭᱞᱩ ᱜᱷᱟᱹᱲᱤᱡ ᱠᱚ ᱧᱟᱢ ᱵᱟᱲᱟ ᱧᱚᱜ ᱞᱮᱫ ᱠᱚᱣᱟ᱾ ᱩᱱᱤ ᱦᱟᱲᱟᱢᱵᱟ ᱢᱤᱫᱴᱮᱱ ᱠᱟᱨᱥᱮᱞᱟᱭ ᱯᱟᱲᱟᱣ ᱠᱟᱫᱟ, ᱧᱮᱞ ᱧᱚᱜ ᱜᱮᱭᱟ ᱵᱚᱱ᱾ ᱱᱩᱭ ᱦᱟᱲᱟᱢᱵᱟᱭ ᱯᱟᱲᱟᱣ ᱠᱟᱫᱟ ᱢᱤᱫᱴᱟᱝ, 1 ᱠᱤᱞᱳ ᱜᱟᱱᱤᱡ ᱯᱚᱦᱬᱟ ᱠᱟᱱᱟᱭ᱾ ᱡᱮ ᱟᱹᱰᱤ ᱦᱟᱲᱟᱢᱵᱟ ᱟᱹᱰᱤ ᱵᱷᱟᱜᱽᱭᱚ ᱛᱟᱭ ᱡᱳᱨ ᱧᱚᱜ ᱜᱮ᱾ ᱚᱲᱟᱜ ᱠᱷᱚᱱ ᱦᱮᱡ ᱞᱮᱱᱟ ᱥᱮ ᱤᱭᱟᱹ ᱠᱷᱚᱱ? ᱟᱨ ᱱᱤᱛᱚᱜ ᱠᱷᱟᱹᱡᱟᱹᱲᱤ ᱡᱚᱢ ᱦᱩᱭᱩᱜ ᱠᱟᱱᱟ, ᱠᱷᱟᱹᱡᱟᱹᱲᱤ ᱪᱤᱱᱤ ᱪᱟᱱᱟᱪᱩᱨ᱾ ᱱᱚᱣᱟ ᱥᱩᱱ ᱯᱩᱠᱷᱨᱤ ᱟᱹᱛᱩ, ᱱᱚᱣᱟ ᱰᱷᱮᱠᱚᱡ ᱠᱟᱱᱟ᱾ ᱟᱨ ᱱᱩᱭ ᱛᱮᱧᱟᱝ ᱛᱟᱹᱞᱤᱧ ᱞᱤᱧ ᱢᱟᱢᱲᱟᱣᱮᱫᱼᱟ᱾ ᱟᱨ ᱞᱤᱧ ᱠᱚᱲᱟ ᱟᱠᱟᱫ, ᱟᱹᱞᱤᱧ ᱫᱚ ᱡᱚᱢ ᱜᱮ ᱱᱟᱦᱟᱜ ᱞᱤᱧ ᱥᱮᱴᱮᱨ ᱟᱠᱟᱱᱟ᱾ ᱴᱷᱤᱠ ᱜᱮᱭᱟ, ᱵᱚ ᱡᱚᱢ ᱧᱚᱜ ᱞᱮᱜᱮ᱾ ᱟᱹᱰᱤ ᱯᱚᱦᱚ ᱥᱤᱛᱩᱝ, ᱱᱚᱝᱠᱟ ᱮᱞᱟᱝ ᱵᱩᱡᱷᱟᱹᱜ ᱠᱟᱱᱟ, ᱟᱹᱰᱤ ᱯᱚᱦᱚ᱾ ᱟᱨ ᱱᱤᱛᱚᱜ ᱫᱚ ᱱᱟᱦᱟᱜ ᱛᱩᱯᱩ ᱦᱩᱭᱩᱜᱼᱟ, ᱚᱲᱟᱜ ᱥᱮᱴᱮᱨ ᱦᱩᱭᱱᱟ, ᱱᱤᱛᱚᱜ ᱛᱩᱯᱩ ᱦᱩᱭᱩᱜᱼᱟ᱾ ᱟᱨ ᱡᱟ ᱜᱮ ᱱᱟᱦᱟᱜ ᱠᱚ ᱯᱟᱲᱟᱣ ᱞᱮᱱᱟ ᱠᱩᱴᱟᱹ ᱯᱟᱨᱟ ᱵᱟᱞᱟ, ᱩᱱᱠᱩ ᱠᱚ ᱦᱟᱹᱴᱤᱧ ᱠᱚᱣᱟ ᱟᱨ ᱤᱧ ᱱᱟᱦᱟᱜ ᱠᱚ ᱜᱟᱹᱡ ᱪᱩᱞᱩᱝ ᱤᱱᱟᱹᱜ ᱜᱟᱱ᱾ ᱟᱨ ᱴᱷᱤᱠ ᱜᱮᱭᱟ, ᱛᱮᱦᱮᱧᱟᱜ ᱵᱷᱤᱰᱤᱭᱳ ᱵᱚᱱ ᱠᱟᱹᱢᱤ ᱦᱚᱨᱟ ᱵᱚᱱ ᱧᱮᱞ ᱠᱮᱜᱼᱟ᱾ ᱟᱨ ᱵᱷᱤᱰᱤᱭᱳ ᱪᱮᱫ ᱞᱮᱠᱟ ᱵᱩᱡᱷᱟᱹᱣ ᱠᱮᱫ, ᱠᱚᱢᱮᱱᱴ ᱢᱟᱫᱽᱫᱷᱚᱢ ᱛᱮ ᱞᱟᱹᱭ ᱢᱟ᱾ ᱵᱮᱥ ᱯᱮ ᱵᱩᱡᱷᱟᱹᱣ ᱠᱷᱟᱱ ᱦᱮᱢᱵᱨᱚᱢ ᱠᱟᱨᱡᱤ ᱵᱞᱚᱜ ᱪᱮᱱᱮᱞ ᱥᱟᱵᱥᱠᱨᱟᱭᱤᱵ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱵᱚ ᱦᱤᱲᱤᱧ ᱢᱟ᱾ ᱟᱨ ᱱᱚᱝᱠᱟ ᱜᱮ ᱱᱟᱣᱟ ᱵᱷᱤᱰᱤᱭᱳ ᱟᱹᱜᱩ ᱠᱟᱛᱮ ᱵᱚ ᱥᱮᱴᱮᱨᱚᱜᱼᱟ᱾ ᱛᱮᱦᱮᱧ ᱞᱟᱹᱜᱤᱫ ᱫᱚ ᱱᱤᱱᱟᱹᱝ ᱜᱮ᱾ ᱢᱟ ᱛᱚᱵᱮ ᱥᱟᱱᱟᱢ ᱠᱚ ᱡᱚᱦᱟᱨ᱾